ᱡᱚᱦᱟᱨ, ᱟᱹᱞᱤᱧ ᱫᱚ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱞᱤᱧ ᱪᱟᱞᱟᱜ ᱠᱟᱱᱟ ᱦᱟᱸᱰᱮ ᱟᱹᱞᱤᱧᱟᱜ ᱥᱟᱹᱨᱤ ᱚᱲᱟᱜ, ᱟᱨ ᱚᱸᱰᱮ ᱵᱚᱱ ᱧᱮᱞᱟ ᱱᱟᱦᱟᱜ᱾ ᱟᱨ ᱚᱸᱰᱮ ᱜᱷᱟᱱᱴᱟᱲ ᱡᱚ ᱟᱠᱟᱱ ᱠᱷᱟᱱ ᱱᱟᱦᱟᱜ ᱜᱷᱟᱱᱴᱟᱲ ᱡᱚ ᱠᱚ ᱱᱟᱦᱟᱜ ᱞᱤᱧ ᱟᱹᱜᱩ ᱛᱚᱨᱟᱭᱟ᱾ ᱟᱨ ᱱᱤᱛᱚᱜ ᱞᱤᱧ ᱚᱰᱚᱠ ᱩᱛᱟᱹᱨᱚᱜ ᱠᱟᱱᱟ ᱱᱟᱦᱟᱜ, ᱥᱟᱯᱲᱟᱣ ᱠᱟᱱᱟᱞᱤᱧ᱾ ᱟᱨ ᱱᱚᱣᱟ ᱡᱷᱩᱞᱟᱹ ᱠᱚᱞᱤᱧ ᱤᱫᱤ ᱛᱚᱨᱟᱭᱮᱜᱼᱟ ᱟᱨ ᱜᱟᱢᱪᱷᱟ ᱠᱚ ᱱᱟᱦᱟᱜ, ᱥᱤᱛᱩᱝ ᱠᱷᱟᱱ ᱫᱷᱤᱱᱟᱹᱝ ᱴᱩᱴᱩᱨᱤ ᱦᱩᱭᱩᱜᱼᱟ᱾ ᱟᱨ ᱱᱤᱛᱚᱜ ᱢᱟ ᱱᱟᱦᱟᱜ ᱨᱤᱢᱤᱞ ᱟᱠᱟᱜᱼᱟ, ᱚᱱᱟ ᱞᱟᱹᱜᱤᱫ ᱛᱮ ᱱᱟᱦᱟᱜ ᱱᱤᱛᱚᱜ ᱫᱚ ᱵᱟᱹᱞᱤᱧ ᱴᱩᱴᱩᱨ ᱠᱟᱱᱟ᱾ ᱟᱨ ᱱᱤᱛᱚᱜ ᱫᱚ ᱱᱟᱦᱟᱜ ᱞᱤᱧ ᱪᱟᱞᱟᱜ ᱞᱟᱹᱜᱤᱫ᱾ ᱟᱨ ᱱᱚᱜᱼᱚᱭ ᱛᱟᱹᱞᱤᱧ ᱥᱟᱭᱠᱮᱞ, ᱥᱟᱭᱠᱮᱞ ᱛᱮᱞᱤᱧ ᱪᱟᱞᱟᱜᱼᱟ ᱵᱟᱨ ᱦᱚᱲ, ᱟᱨ ᱵᱮᱴᱟ ᱫᱚ ᱚᱲᱟᱜ ᱨᱮ ᱛᱟᱦᱮᱸ ᱦᱟᱛᱟᱲᱚᱜᱼᱟᱭ᱾ ᱪᱟᱞᱟᱜ ᱠᱟᱱᱟᱞᱤᱧ᱾ ᱤᱧᱟᱹᱜ ᱢᱳᱵᱟᱭᱤᱞ ᱱᱟᱥᱮ ᱜᱮ᱾ ᱱᱤᱛᱚᱜ ᱫᱚ ᱥᱚᱲᱚᱠ ᱞᱤᱧ ᱚᱰᱚᱠ ᱜᱚᱫ ᱮᱱᱟ᱾ ᱟᱨ ᱥᱮᱴᱮᱨ ᱦᱩᱭ ᱱᱟᱞᱤᱧ ᱱᱚᱜᱼᱚ ᱱᱚᱰᱮ ᱠᱟᱹᱴᱤᱡ ᱫᱷᱟᱨᱟ ᱟᱹᱛᱩ ᱵᱟᱦᱮᱨ ᱥᱮᱫ ᱨᱮ ᱢᱮᱱᱟᱜ ᱞᱤᱧᱟ ᱱᱟᱦᱟᱜ, ᱟᱹᱣᱨᱤ ᱞᱤᱧ ᱵᱚᱞᱚ ᱩᱛᱟᱹᱨᱚᱜᱼᱟ᱾ ᱥᱮᱴᱮᱨ ᱜᱚᱫ ᱮᱱᱟᱞᱤᱧ ᱟᱨ ᱱᱚᱜᱼᱚᱭ ᱛᱟᱨᱟ ᱟᱨ ᱢᱟᱲᱟᱝ ᱟᱠᱟᱱᱟ ᱛᱟᱹᱞᱤᱧᱟ ᱱᱟᱦᱟᱜ ᱵᱮᱴᱟ ᱵᱟᱵᱟ ᱫᱚ, ᱟᱨ ᱤᱧ ᱫᱚᱧ ᱛᱟᱭᱚᱢ ᱜᱚᱫ ᱟᱠᱟᱱᱟ᱾ ᱪᱮᱫ ᱵᱤᱱ ᱪᱤᱠᱟᱹᱭᱮᱫᱼᱟ? ᱱᱚᱜᱼᱚᱭ ᱛᱚᱨᱟ ᱠᱩᱞᱩᱯ ᱟᱠᱟᱱᱟ, ᱛᱚ ᱞᱤᱧ ᱡᱷᱤᱡ ᱞᱮᱜᱮ᱾ ᱱᱚᱣᱟ ᱫᱚ ᱱᱟᱦᱟᱜ ᱟᱹᱞᱤᱧᱟᱜ ᱵᱟᱠᱷᱨᱟ, ᱟᱨ ᱱᱚᱛᱮ ᱫᱚ ᱱᱟᱦᱟᱜ ᱵᱟᱭ ᱦᱩᱭ ᱟᱠᱟᱱᱟ, ᱵᱟᱭ ᱠᱚᱢᱯᱞᱤᱴ ᱟᱠᱟᱱᱟ ᱱᱟᱦᱟᱜ, ᱵᱟᱹᱠᱤ ᱢᱮᱱᱟᱜ ᱜᱮᱭᱟ᱾ ᱟᱨ ᱱᱮᱜᱼᱮ ᱱᱤᱝᱠᱟᱹ ᱦᱮᱱᱟᱜᱼᱟ ᱨᱟᱪᱟ ᱠᱚ᱾ ᱱᱤᱛᱚᱜ ᱫᱚᱞᱤᱧ ᱡᱷᱤᱡ ᱜᱚᱫᱟ, ᱪᱚᱞᱚ᱾ ᱪᱟᱹᱵᱤ ᱫᱚ? ᱵᱟᱹᱱᱩᱜ ᱵᱚᱱ ᱫᱚ ᱱᱚᱝᱠᱟ ᱠᱟᱫᱷᱟᱲ ᱜᱮᱭᱟ ᱯᱩᱨᱟᱹ᱾ ᱱᱚᱜᱼᱚ ᱱᱚᱝᱠᱟ ᱱᱚᱰᱮ ᱜᱮ ᱨᱚᱰ ᱠᱚ ᱠᱷᱟᱹᱲ ᱞᱮᱱᱟ᱾ ᱱᱚᱛᱮ ᱨᱮ ᱥᱟᱦᱟᱱᱤᱧ ᱠᱷᱟᱹᱲ ᱞᱮᱜᱼᱟ ᱛᱟᱦᱮᱱᱚᱜ ᱱᱚᱜᱼᱚᱭ᱾ ᱟᱨ ᱱᱚᱛᱮ ᱫᱚ ᱱᱚᱜᱼᱚ ᱱᱚᱝᱠᱟ ᱛᱮ ᱨᱮᱠ ᱦᱮᱱᱟᱜᱼᱟ᱾ ᱟᱨ ᱪᱮᱫ ᱦᱚᱸ ᱵᱟᱹᱱᱩᱜ ᱟᱹᱱᱤᱡ᱾ ᱟᱨ ᱱᱚᱜᱼᱚ ᱱᱚᱝᱠᱟ ᱡᱷᱚᱨᱠᱟ ᱦᱮᱱᱟᱜᱼᱟ, ᱠᱟᱴ ᱠᱚ᱾ ᱟᱨ ᱱᱚᱛᱮ ᱨᱚᱰ ᱠᱚ ᱱᱚᱰᱮ ᱫᱚᱦᱚ ᱧᱚᱜ ᱦᱩᱭ ᱟᱠᱟᱱᱟ᱾ ᱱᱚᱰᱮ ᱵᱟᱹᱠᱤ ᱢᱮᱱᱟᱜᱼᱟ ᱨᱩᱢ, ᱱᱚᱰᱮ ᱱᱟᱦᱟᱜ ᱵᱟᱭ ᱵᱮᱱᱟᱣ ᱦᱩᱭ ᱟᱠᱟᱱᱟ᱾ ᱟᱨ ᱱᱚᱜᱼᱚᱭ ᱛᱟᱨᱟ ᱠᱟᱱᱴᱷᱟᱲ ᱫᱟᱨᱮ, ᱱᱚᱜᱼᱚᱭ ᱛᱟᱨᱟ ᱞᱟᱛᱟᱨ ᱨᱮ ᱡᱚ ᱟᱠᱟᱱᱟ, ᱩᱱᱤ ᱫᱚ ᱠᱟᱹᱲᱵᱩᱝ ᱜᱮᱭᱟᱭ ᱱᱚᱜᱼᱚᱭ᱾ ᱟᱨ ᱤᱱᱤ ᱚᱸᱰᱮ ᱢᱤᱫᱴᱤᱡ ᱦᱮᱱᱟᱭᱟ, ᱟᱨ ᱟᱹᱰᱤ ᱪᱮᱛᱟᱱ ᱨᱮ ᱦᱟᱱᱛᱮ ᱵᱟᱠᱚ ᱧᱮᱞ ᱫᱷᱟᱨᱟᱜ ᱠᱟᱱᱟ᱾ ᱚᱱᱟ ᱠᱚᱜᱮ ᱤᱫᱤ ᱧᱚᱜ ᱦᱩᱭᱩᱜᱼᱟ᱾ ᱚᱱᱮ ᱚᱱᱛᱮ ᱨᱮ ᱠᱤᱪᱷᱤ ᱧᱮᱞᱚᱜ ᱠᱟᱱᱟ, ᱚᱱᱟ ᱤᱫᱤ ᱧᱚᱜ᱾ ᱵᱟᱲᱜᱮ ᱥᱮᱫᱟᱜ ᱥᱤᱱ ᱫᱚ ᱱᱮᱜᱼᱮ ᱱᱤᱝᱠᱟᱹ ᱦᱮᱱᱟᱜᱼᱟ᱾ ᱚᱲᱟᱜ ᱠᱚᱞᱤᱧ ᱥᱟᱯᱷᱟ ᱛᱟᱨᱟ ᱠᱟᱜ ᱠᱟᱱᱟ, ᱚᱱᱟ ᱠᱟᱪᱨᱟ ᱠᱚ, ᱱᱚᱜᱼᱚ ᱱᱚᱣᱟ ᱵᱚᱛᱚᱞ ᱤᱭᱟᱹ ᱠᱚ ᱡᱚᱛᱚ ᱞᱤᱧ ᱥᱟᱯᱷᱟ ᱛᱟᱨᱟ ᱠᱟᱜ ᱠᱟᱱᱟ᱾ ᱛᱮᱦᱮᱧ ᱫᱚ ᱦᱟᱸᱰᱮ ᱫᱮᱡ ᱟᱠᱟᱱᱟᱭ ᱛᱟᱵᱚᱱ, ᱦᱟᱱᱮ ᱪᱮᱛᱟᱱ ᱨᱮ ᱫᱮᱡ ᱟᱠᱟᱱᱟ, ᱟᱨ ᱚᱱᱟ ᱠᱟᱪᱨᱟ ᱦᱟᱜ ᱥᱟᱢᱟᱱ ᱠᱚ ᱡᱚᱛᱚ ᱞᱤᱧ ᱚᱰᱚᱠ ᱠᱟᱜ ᱠᱟᱱᱟ ᱟᱨ ᱞᱤᱧ ᱡᱚᱜ ᱯᱷᱩᱨᱪᱟᱹ ᱛᱟᱨᱟ ᱠᱟᱜᱼᱟ᱾ ᱱᱚᱣᱟ ᱫᱚ ᱚᱱᱟ ᱞᱟᱹᱜᱤᱫ ᱜᱮ ᱯᱟᱞᱮᱫ ᱫᱚ᱾ ᱱᱚᱣᱟ ᱯᱟᱹᱴᱭᱟᱹ ᱞᱟᱹᱜᱤᱫ᱾ ᱱᱟᱣᱟ ᱜᱮ᱾ ᱱᱚᱣᱟ ᱠᱚ ᱜᱤᱰᱤ ᱠᱟᱜᱼᱟ ᱞᱟᱝ ᱪᱚ᱾ ᱛᱩᱯᱤ ᱵᱟᱝ ᱜᱟᱱᱚᱜ ᱜᱮᱭᱟ᱾ ᱚᱠᱚᱭ ᱱᱟᱦᱟᱜ ᱮ ᱵᱮᱱᱟᱣᱟ? ᱫᱚᱦᱚ ᱠᱟᱜ ᱢᱮ᱾ ᱥᱟᱯᱷᱟ ᱜᱮ ᱡᱚᱛᱚ ᱠᱚᱜᱮ᱾ ᱧᱮᱞ ᱫᱚ ᱵᱟᱠᱷᱟᱡ ᱜᱮ᱾ ᱵᱟᱠᱷᱟᱱ ᱫᱚ ᱵᱟᱵᱚᱱ ᱤᱫᱤᱭᱟ᱾ ᱡᱚᱛᱚ ᱱᱚᱣᱟ ᱠᱷᱟᱰᱟᱡ ᱠᱷᱩᱰᱩᱡ ᱞᱩᱜᱽᱲᱤ ᱠᱟᱱᱟ᱾ ᱵᱮᱥ ᱜᱮᱭᱟ, ᱵᱮᱥ ᱛᱚ ᱟᱫᱚ᱾ ᱚᱸᱰᱮ ᱫᱚᱦᱚ ᱠᱟᱜ ᱢᱮ, ᱪᱮᱫ ᱦᱚᱸ ᱵᱟᱝ᱾ ᱚᱱᱟ ᱠᱚ ᱚᱱᱟ ᱠᱚ ᱟᱬᱜᱚᱭ ᱢᱮ᱾ ᱚᱱᱟ ᱠᱚᱞᱤᱧ ᱧᱮᱞᱮᱫᱼᱟ, ᱯᱩᱨᱟᱹ ᱡᱚᱨᱚ ᱪᱟᱵᱟ ᱟᱠᱟᱱᱟ᱾ ᱪᱮᱛᱟᱱ ᱠᱚᱨᱮ ᱮᱴᱟᱜ ᱫᱤᱱ ᱠᱷᱚᱱ ᱪᱮᱫ ᱠᱚ ᱛᱟᱦᱮᱸ ᱠᱟᱱᱟ, ᱚᱱᱟ ᱠᱚ ᱡᱚᱛᱚ ᱜᱤᱰᱤ ᱚᱰᱚᱠᱮᱫᱼᱟ, ᱟᱬᱜᱚᱭᱮᱫᱼᱟ ᱛᱟᱹᱞᱤᱧ᱾ ᱚᱱᱠᱟ ᱪᱮᱛᱟᱱ ᱠᱚᱨᱮ ᱚᱱᱟ ᱠᱚ ᱛᱟᱦᱮᱸ ᱠᱟᱱᱟ, ᱟᱬᱜᱚᱭᱮᱫᱼᱟ ᱱᱟᱦᱟᱜ ᱞᱮ᱾ ᱱᱚᱜᱼᱚ ᱱᱚᱝᱠᱟ, ᱱᱚᱜᱼᱚ ᱱᱚᱣᱟ ᱠᱚ ᱡᱚᱛᱚ ᱜᱤᱰᱤ ᱦᱩᱭᱩᱜᱼᱟ, ᱚᱱᱟ ᱡᱚᱜ ᱯᱷᱟᱨᱪᱟ ᱧᱚᱜ ᱦᱩᱭᱩᱜᱼᱟ᱾ ᱱᱮ, ᱟᱬᱜᱚᱭ ᱢᱮ᱾ ᱛᱚᱵᱮ ᱱᱚᱛᱮ ᱫᱚ ᱦᱩᱰᱤᱧ ᱠᱚ ᱟᱨ ᱱᱚᱛᱮ ᱦᱚᱸ ᱦᱩᱰᱤᱧ ᱠᱚ ᱟᱨ ᱱᱚᱜᱼᱚ ᱱᱚᱣᱟᱴᱟᱜ ᱫᱚ ᱱᱟᱦᱟᱜ ᱟᱹᱞᱤᱧᱟᱜ ᱟᱨ ᱱᱚᱛᱮ ᱦᱚᱸ ᱟᱹᱞᱤᱧ ᱜᱮ᱾ ᱦᱟᱱᱛᱮ ᱱᱟᱦᱟᱜ ᱵᱟᱭ ᱦᱩᱭ ᱠᱟᱱᱟ ᱱᱟᱦᱟᱜ᱾ ᱛᱚᱵᱮ ᱱᱚᱰᱮᱱᱟᱜ ᱚᱲᱟᱜ ᱦᱚᱸᱯᱮ ᱧᱮᱞ ᱠᱮᱜᱼᱟ, ᱱᱚᱜᱼᱚᱭ ᱱᱚᱜᱼᱚ ᱱᱚᱝᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ᱾ ᱱᱚᱣᱟ ᱠᱚᱞᱤᱧ ᱡᱚᱜ ᱵᱟᱲᱟ ᱦᱩᱭ ᱜᱚᱫ ᱠᱮᱜᱼᱟ᱾ ᱡᱚᱜ ᱵᱟᱲᱟ ᱯᱷᱟᱨᱪᱟ ᱠᱟᱜ ᱱᱟᱞᱤᱧ ᱥᱟᱢᱟᱱ ᱠᱚ, ᱚᱱᱟ ᱚᱡᱽᱨᱟ ᱦᱟᱸᱜ ᱥᱟᱢᱟᱱ ᱠᱚ ᱱᱟᱦᱟᱜ ᱞᱤᱧ ᱚᱰᱚᱠ ᱠᱟᱜ ᱱᱟ ᱡᱚᱛᱚ᱾ ᱟᱨ ᱱᱤᱛᱚᱜ ᱫᱚ ᱱᱟᱦᱟᱜ ᱞᱤᱧ ᱨᱩᱣᱟᱹᱲᱟ ᱚᱲᱟᱜ ᱛᱮᱜᱮ ᱱᱟᱦᱟᱜ᱾ ᱱᱤᱛᱚᱜ 11ᱴᱟ ᱦᱩᱭ ᱜᱚᱫ ᱮᱱᱟ ᱱᱟᱦᱟᱜ, ᱱᱤᱛᱚᱜ ᱥᱤᱛᱩᱝ ᱮᱜᱼᱟ ᱱᱟᱦᱟᱜ, ᱥᱤᱛᱩᱝ ᱥᱤᱛᱩᱝ ᱫᱷᱟᱨᱟ ᱛᱮᱞᱤᱧ ᱨᱩᱣᱟᱹᱲᱟ᱾ ᱟᱨ ᱱᱤᱛᱚᱜ ᱫᱚ ᱱᱟᱦᱟᱜ ᱚᱠᱚᱭ ᱦᱚᱸ ᱵᱟᱹᱱᱩᱜ ᱠᱚᱣᱟ, ᱦᱩᱰᱤᱧ ᱠᱚᱦᱚᱸ ᱚᱱᱠᱟ ᱫᱚ ᱱᱟᱦᱟᱜ, ᱟᱨ ᱡᱚᱛᱚ ᱵᱟᱡᱟᱨ ᱠᱟᱹᱢᱤ ᱜᱮ ᱱᱟᱦᱟᱜ ᱠᱚ ᱪᱟᱞᱟᱣ ᱟᱠᱟᱱᱟ, ᱚᱲᱟᱜ ᱨᱮᱫᱚ ᱵᱟᱹᱱᱩᱜ ᱠᱚᱣᱟ᱾ ᱥᱟᱹᱡᱽᱞᱟᱹᱭ ᱢᱮᱱᱟᱭᱟ ᱟᱨ ᱱᱟᱦᱟᱜ ᱦᱳᱭ ᱠᱚᱲᱟ ᱵᱚᱭᱦᱟ ᱟᱨ ᱟᱞᱮ ᱧᱩᱛᱩᱧ ᱮᱨᱟ ᱦᱚᱲ ᱦᱮᱱᱟᱭᱟ, ᱛᱟᱞᱟᱭᱤᱡ ᱱᱟᱦᱟᱜ ᱦᱮᱱᱟᱭᱟ᱾ ᱚᱠᱚᱭ ᱦᱚᱸ ᱵᱟᱹᱱᱩᱜ ᱠᱚᱣᱟ᱾ ᱟᱨ ᱱᱤᱛᱚᱜ ᱫᱚ ᱱᱟᱦᱟᱜ ᱡᱚᱛᱚ ᱵᱟᱡᱟᱨ ᱠᱟᱹᱢᱤ ᱜᱮ ᱱᱟᱦᱟᱜ ᱱᱤᱛᱚᱜ ᱠᱚ ᱪᱟᱞᱟᱣ ᱟᱠᱟᱱᱟ᱾ ᱦᱳᱭ, ᱟᱹᱰᱤ ᱫᱤᱱ ᱦᱩᱭᱱᱟ᱾ ᱡᱚᱛᱚ ᱫᱤᱱ ᱜᱮ ᱱᱚᱝᱠᱟ ᱜᱮ ᱡᱟᱦᱟᱱᱟᱜ ᱯᱨᱳᱜᱨᱟᱢ ᱦᱩᱭᱩᱜᱼᱟ, ᱵᱟᱠᱷᱟᱱ ᱯᱚᱨᱚᱵᱽ ᱯᱩᱱᱟᱹᱭ ᱠᱚᱨᱮ ᱠᱚ ᱦᱤᱡᱩᱜᱼᱟ, ᱟᱨ ᱫᱤᱱ ᱠᱚᱨᱮ ᱫᱚ ᱱᱟᱦᱟᱜ ᱵᱟᱠᱚ ᱦᱤᱡᱩᱜᱼᱟ᱾ ᱚᱱᱠᱟ ᱟᱞᱮ ᱦᱚᱸ ᱚᱱᱠᱟ ᱵᱟᱡᱟᱨ ᱠᱟᱹᱢᱤ ᱦᱤᱥᱟᱹᱵ ᱜᱮ ᱱᱟᱦᱟᱜ ᱢᱮᱱᱟᱜ ᱞᱮᱭᱟ᱾ ᱟᱞᱮ ᱦᱚᱸ ᱱᱚᱰᱮ ᱢᱟ ᱵᱟᱞᱮ ᱛᱟᱦᱮᱱ ᱠᱟᱱᱟ ᱱᱟᱦᱟᱜ, ᱚᱱᱠᱟ ᱜᱮ ᱯᱚᱨᱤᱥᱛᱷᱤᱛᱤ ᱤᱫᱤ ᱛᱮ᱾ ᱟᱨ ᱱᱚᱜᱼᱚ ᱱᱚᱝᱠᱟ ᱵᱤᱪ ᱵᱤᱪ ᱠᱚᱨᱮ ᱞᱤᱧ ᱦᱤᱡᱩᱜᱼᱟ, ᱦᱤᱨᱤ ᱵᱟᱲᱟ ᱤᱫᱤᱭᱟᱞᱤᱧ, ᱡᱚᱜ ᱵᱟᱲᱟ ᱤᱫᱤᱭᱟᱞᱤᱧ ᱟᱨ ᱞᱤᱧ ᱨᱩᱣᱟᱹᱲᱟ᱾ ᱫᱩᱞᱟᱹ ᱢᱟᱞ ᱛᱟᱹᱞᱤᱧ ᱥᱚᱠᱛᱚ ᱥᱮᱬᱟ᱾ ᱟᱨ ᱜᱷᱟᱱᱴᱟᱲ ᱫᱚ ᱱᱚᱜᱼᱚᱭ ᱛᱟᱨᱟ ᱦᱚᱯᱚᱱ ᱫᱷᱟᱨᱟ ᱜᱚᱡ ᱛᱤᱭᱳᱜ ᱵᱟᱲᱟ ᱠᱮᱜᱼᱟ ᱠᱚ ᱱᱟᱦᱟᱜ ᱟᱨ ᱠᱚ ᱡᱚᱢ ᱵᱟᱲᱟ ᱠᱮᱜᱼᱟ᱾ ᱚᱱᱟ ᱞᱟᱹᱜᱤᱫ ᱛᱮ ᱱᱤᱭᱟᱹ ᱛᱮᱜᱮ ᱦᱩᱭᱩᱜᱼᱟ ᱱᱟᱦᱟᱜ ᱩᱛᱩ ᱡᱚᱢ ᱫᱚ᱾ ᱟᱨ ᱢᱤᱫ ᱫᱷᱟᱣ ᱛᱚᱣᱟ ᱡᱚᱨᱚ ᱫᱷᱟᱨᱟᱜ ᱠᱟᱱ ᱜᱮᱭᱟ᱾ ᱠᱟᱜᱚᱡᱽ ᱦᱚᱸ ᱵᱟᱞᱟᱝ ᱞᱟᱴᱷᱟ ᱞᱮᱫ ᱫᱚ ᱵᱟᱭ ᱤᱭᱟᱹᱜᱼᱟ ᱯᱟᱞᱮᱱᱚᱜ᱾ ᱱᱤᱛᱚᱜ ᱦᱚᱸ ᱱᱟᱦᱟᱜ ᱟᱵᱚ ᱦᱚᱸᱵᱚᱱ ᱠᱚᱢ ᱜᱮᱫᱚ ᱱᱟᱦᱟᱜ, ᱱᱚᱣᱟ ᱛᱮᱜᱮ ᱵᱚᱱ ᱦᱩᱭᱩᱜᱼᱟ᱾ ᱛᱤᱱᱟᱹᱜ ᱜᱮ ᱢᱟᱨᱟᱝ ᱠᱚᱡ ᱡᱷᱚᱨᱟ ᱞᱤᱧ ᱟᱹᱜᱩ ᱠᱟᱜᱼᱟ᱾ ᱱᱤᱭᱟᱹ ᱜᱮ ᱱᱟᱦᱟᱜ ᱦᱩᱭᱩᱜᱼᱟ ᱵᱚᱱ ᱡᱚᱢ ᱥᱤᱵᱤᱞ ᱫᱚ᱾ ᱪᱚᱞᱚ, ᱱᱤᱛᱚᱜ ᱫᱚᱞᱤᱧ ᱨᱩᱣᱟᱹᱲ ᱩᱛᱟᱹᱨᱚᱜ ᱠᱟᱱᱟ ᱦᱟᱸᱰᱮ ᱯᱟᱹᱨᱤ᱾ ᱱᱚᱝᱠᱟ ᱠᱩᱞᱦᱤ, ᱟᱨ ᱱᱚᱛᱮ ᱠᱷᱚᱱ ᱫᱚ ᱱᱚᱜᱼᱚ ᱱᱚᱝᱠᱟ ᱧᱮᱞᱚᱜ ᱠᱟᱱᱟ ᱱᱟᱦᱟᱜ᱾ ᱱᱮᱜᱼᱮ ᱱᱚᱛᱮ ᱨᱮ ᱵᱚᱞᱚ ᱦᱩᱭᱩᱜᱼᱟ᱾ ᱱᱤᱝᱠᱟᱹ ᱠᱩᱞᱦᱤ ᱦᱮᱱᱟᱜᱼᱟ ᱱᱟᱦᱟᱜ ᱱᱚᱰᱮᱱᱟᱜ ᱫᱚ᱾ ᱟᱨ ᱱᱚᱛᱮ ᱱᱚᱜᱼᱚ ᱱᱚᱝᱠᱟ ᱴᱩᱴᱩᱨᱤ ᱵᱟᱹᱴᱩᱨᱤ ᱨᱩᱣᱟᱹᱲ ᱦᱩᱭᱩᱜ ᱠᱟᱱᱟ᱾ ᱛᱚᱞ ᱜᱚᱫ ᱟᱠᱟᱱᱟ᱾ ᱥᱤᱛᱩᱝ ᱠᱟᱱᱟ ᱥᱮ? ᱥᱤᱛᱩᱝ ᱠᱟᱱᱟ, ᱱᱤᱛᱚᱜ ᱞᱤᱧ ᱨᱩᱣᱟᱹᱲ ᱠᱟᱱᱟ᱾ ᱟᱹᱛᱩ ᱢᱟ ᱟᱹᱞᱤᱧᱟᱜ ᱫᱚ ᱟᱹᱰᱤ ᱠᱚᱪᱟ ᱨᱮ ᱟᱹᱛᱩ ᱛᱟᱞᱮ᱾ ᱚᱲᱟᱜ ᱥᱮᱴᱮᱨ ᱞᱮᱱ ᱜᱮ᱾ ᱠᱚᱪᱟ ᱫᱷᱟᱨᱟ ᱜᱮᱭᱟ ᱛᱟᱞᱮ ᱟᱹᱛᱩ ᱚᱲᱟᱜ᱾ ᱧᱮᱞ ᱠᱮᱜᱼᱟ ᱯᱮ ᱛᱟᱵᱚᱱ᱾ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱯᱮ ᱵᱩᱡᱷᱟᱹᱣ ᱠᱮᱫᱟ᱾ ᱱᱤᱛᱚᱜ ᱫᱚᱞᱤᱧ ᱨᱩᱣᱟᱹᱲ ᱞᱮᱱ ᱜᱮ ᱱᱟᱦᱟᱜ᱾ ᱪᱟᱞᱟᱜ ᱟᱵᱚᱱ ᱛᱚᱵᱮ᱾ ᱥᱮᱴᱮᱨ ᱜᱚᱫ ᱮᱱᱟᱞᱤᱧ᱾ ᱵᱮᱴᱟ ᱫᱚ ᱦᱮᱱᱟᱭᱟ ᱪᱮ ᱵᱟᱝ? ᱵᱮᱴᱟ, ᱪᱮᱫ ᱞᱮᱠᱟ ᱵᱩᱡᱷᱟᱹᱣ ᱮᱱᱟ ᱥᱤᱛᱩᱝ ᱛᱮ? ᱴᱩᱴᱩᱨᱤ ᱠᱚ ᱚᱪᱚᱜ ᱧᱚᱜ ᱦᱩᱭᱩᱜᱼᱟ᱾ ᱫᱟᱜ ᱫᱚ ᱱᱟ ᱤᱭᱟᱹ, ᱴᱷᱟᱱᱰᱟ ᱫᱟᱜ ᱞᱟᱝ ᱟᱹᱜᱩᱭᱟ᱾ ᱡᱤᱨᱟᱹᱣ ᱧᱚᱜ ᱞᱮᱱ ᱜᱮᱞᱤᱧ, ᱦᱮᱸ? ᱫᱟᱜ, ᱮᱴᱟᱜᱟᱜ ᱞᱟᱝ ᱫᱟᱜ ᱞᱟᱝ ᱟᱹᱜᱩᱭᱟ, ᱟᱨ ᱵᱮᱴᱟ ᱪᱟᱯᱚ ᱴᱷᱟᱱᱰᱟ ᱫᱟᱜ᱾ ᱵᱮᱴᱟ ᱡᱟᱹᱯᱤᱫ ᱟᱠᱟᱫ ᱯᱟᱞᱮᱱᱟᱜ ᱵᱟᱭ ᱧᱮᱞᱚᱜ ᱠᱟᱱᱟ ᱦᱟᱯᱮ᱾ ᱱᱚᱜᱼᱚᱭ ᱛᱟᱨᱟ, ᱱᱮᱜᱼᱮ ᱱᱤᱱᱟᱹᱜ ᱥᱮᱬᱟ ᱥᱮᱬᱟ ᱜᱮᱭᱟ᱾ ᱯᱮᱭᱟ ᱞᱤᱧ ᱟᱹᱜᱩ ᱜᱚᱫ ᱟᱠᱟᱫᱼᱟ ᱱᱟᱦᱟᱜ᱾ ᱦᱩᱭᱩᱜ ᱜᱮᱭᱟ ᱱᱟᱦᱟᱜ ᱯᱟᱞᱮᱫ ᱩᱛᱩ ᱫᱚ᱾ ᱱᱚᱜᱼᱚᱭ, ᱱᱩᱭ ᱫᱚ ᱠᱟᱹᱴᱤᱡ ᱥᱚᱡᱷᱮ ᱫᱷᱟᱨᱟ ᱦᱚᱭ᱾ ᱱᱚᱜᱼᱚᱭ ᱛᱟᱨᱟ, ᱱᱮᱜᱼᱮ ᱱᱤᱝᱠᱟᱹ ᱞᱟᱹᱴᱩᱜ ᱜᱮᱭᱟ, ᱞᱟᱹᱴᱩ ᱫᱚ ᱟᱨᱦᱚᱸ ᱞᱟᱹᱴᱩᱜᱼᱟ᱾ ᱟᱫᱚ ᱦᱩᱰᱤᱧ ᱨᱮᱜᱮ ᱵᱟᱭ ᱯᱟᱲᱟᱣ ᱠᱟᱱ ᱫᱚ, ᱛᱤᱥᱮᱢ ᱪᱟᱞᱟᱜᱼᱟ ᱛᱚᱵᱮ ᱛᱚ᱾ ᱟᱨ ᱱᱚᱜᱼᱚ ᱱᱚᱝᱠᱟ ᱴᱷᱤᱠ ᱴᱟᱭᱤᱢ ᱨᱮ ᱥᱮᱱ ᱦᱚᱸ ᱵᱟᱭ ᱦᱩᱭᱩᱜ ᱠᱟᱱᱟ᱾ ᱚᱱᱟ ᱞᱟᱹᱜᱤᱫ ᱛᱮ ᱱᱤᱱᱟᱹᱜ ᱥᱮᱬᱟ ᱦᱟᱸᱜ ᱟᱨᱦᱚᱸ ᱞᱤᱧ ᱢᱮᱱᱮᱫᱼᱟ, ᱪᱚᱞᱚ ᱟᱹᱜᱩ ᱦᱩᱭᱩᱜᱼᱟ᱾ ᱱᱤᱭᱟᱹ ᱜᱮ ᱱᱟᱦᱟᱜ ᱦᱩᱭᱩᱜᱼᱟ ᱱᱟᱦᱟᱜ, ᱯᱮ ᱦᱚᱲ ᱨᱮ ᱯᱮᱭᱟ, ᱚᱱᱟ ᱦᱤᱥᱟᱹᱵ ᱟᱹᱜᱩ ᱟᱠᱟᱱᱟ᱾ ᱵᱤᱴᱤ ᱢᱟ ᱱᱟᱦᱟᱜ ᱛᱟᱵᱚᱱ ᱵᱟᱹᱱᱩᱜ ᱮᱭᱟ ᱱᱟᱦᱟᱜ᱾ ᱯᱮ ᱦᱚᱲ ᱨᱮ ᱯᱮᱭᱟ ᱦᱤᱥᱟᱹᱵ, ᱚᱱᱠᱟ ᱦᱤᱥᱟᱹᱵ ᱜᱮ ᱟᱹᱜᱩ ᱟᱠᱟᱱᱟ᱾ ᱢᱤᱫ ᱫᱷᱟᱣ ᱫᱚ ᱱᱟᱦᱟᱜ ᱟᱨᱟᱢ ᱛᱮᱜᱮ ᱦᱩᱭᱩᱜᱼᱟ᱾ ᱪᱮ ᱱᱟᱦᱟᱜ ᱛᱤᱱᱟᱹᱜ ᱱᱟᱦᱟᱜ ᱜᱮᱫ ᱧᱟᱢᱚᱜ ᱠᱟᱱᱟ, ᱩᱨ ᱧᱚᱜ ᱦᱩᱭᱩᱜᱼᱟ ᱱᱟᱦᱟᱜ, ᱪᱷᱤᱞᱟᱹᱣ ᱦᱩᱭᱩᱜᱼᱟ ᱟᱨ ᱪᱷᱤᱞᱟᱹᱣ ᱠᱟᱛᱮ ᱱᱟᱦᱟᱜ ᱩᱛᱩ ᱦᱩᱭᱩᱜᱼᱟ᱾ ᱟᱹᱰᱤ ᱥᱤᱛᱩᱝ ᱜᱚᱫ ᱮᱱᱟ ᱱᱤᱛᱚᱜ ᱦᱤᱡᱩᱜ ᱦᱤᱡᱩᱜ ᱛᱮᱜᱮ, ᱟᱹᱰᱤ ᱞᱤᱧ ᱜᱷᱟᱹᱲᱤᱠ ᱜᱚᱫ ᱮᱱᱟ᱾ ᱱᱮᱜᱼᱮ ᱱᱤᱱᱟᱹᱜ ᱞᱤᱧ ᱟᱹᱜᱩ ᱠᱮᱜᱼᱟ ᱟᱨ ᱚᱲᱟᱜ ᱠᱷᱚᱱ ᱢᱟᱞᱤᱧ ᱥᱟᱯᱷᱟ ᱛᱟᱨᱟ ᱠᱮᱜᱼᱟ ᱟᱨ ᱵᱚᱱ ᱧᱮᱞ ᱠᱮᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾